ᱜᱟᱛᱮ ᱠᱚ, ᱱᱚᱜᱼᱚᱭ ᱱᱚᱣᱟ ᱮᱱᱟᱱᱤᱧ ᱟᱹᱜᱩ ᱞᱮᱫ ᱛᱟᱵᱚᱱ ᱥᱟᱹᱯᱟᱹᱨᱤ ᱵᱤᱞᱤ, ᱥᱟᱹᱯᱟᱹᱨᱤ ᱵᱤᱞᱤ ᱜᱮᱫ ᱠᱮᱫᱟ ᱱᱩᱭ, ᱟᱨ ᱰᱷᱮᱨ ᱰᱷᱮᱨ ᱡᱚᱢ ᱠᱮᱫᱟ ᱟᱡ ᱜᱮ᱾ ᱤᱧ ᱫᱚ ᱠᱚᱢ ᱠᱮᱫᱟ᱾ ᱟᱭᱢᱟ ᱫᱚ ᱵᱟᱹᱧ ᱡᱚᱢ ᱠᱟᱫᱟ᱾ ᱵᱟ᱾ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱪᱮᱫ ᱯᱮ ᱢᱮᱱᱟ ᱜᱟᱛᱮ ᱠᱚ, ᱛᱮᱦᱮᱧ ᱦᱚᱸ ᱵᱟᱡᱟᱨ ᱥᱮᱫ ᱜᱤᱧ ᱢᱚᱦᱰᱟᱣ ᱠᱟᱱᱟ, ᱛᱷᱚᱲᱟ ᱜᱟᱱ ᱡᱟᱹᱨᱩᱲ ᱢᱮᱱᱟᱜᱼᱟ᱾ ᱟᱫᱚ ᱫᱟᱜ ᱠᱚ ᱪᱮᱫ ᱠᱚ ᱛᱮᱛᱟᱝᱟ, ᱫᱟᱜ ᱵᱳᱛᱚᱞ ᱤᱧ ᱥᱟᱵ ᱟᱠᱟᱫ ᱛᱟᱵᱚᱱᱟ, ᱱᱚᱣᱟ ᱛᱮᱛᱟᱝ ᱠᱷᱟᱱ ᱧᱩᱭᱟ, ᱥᱤᱛᱩᱝ ᱟᱹᱰᱤ ᱢᱤᱫ ᱜᱷᱟᱹᱲᱤᱡ ᱛᱮ ᱟᱹᱭᱠᱟᱹᱜ ᱠᱟᱱᱟ᱾ ᱟᱫᱚ ᱚᱱᱛᱮ ᱵᱟᱡᱟᱨ ᱥᱮᱫ ᱜᱤᱧ ᱢᱚᱦᱰᱟᱣ ᱟᱠᱟᱱ ᱛᱟᱵᱚᱱᱟ, ᱪᱮᱫ ᱠᱚᱧ ᱪᱤᱠᱟᱹᱭᱟ, ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ, ᱧᱮᱞ ᱦᱚᱪᱚ ᱯᱮᱭᱟᱹᱧ᱾ ᱠᱟᱱ ᱛᱟᱵᱚᱱᱟᱹᱧ ᱱᱚᱜᱼᱚᱭ ᱥᱚᱲᱚᱠ ᱤᱧ ᱛᱤᱭᱳᱜ ᱟᱠᱟᱫᱟ᱾ ᱥᱚᱵᱽᱡᱤ ᱦᱟᱛᱟᱣ ᱤᱧ ᱛᱤᱭᱳᱜ ᱟᱠᱟᱫ ᱛᱟᱵᱚᱱᱟ᱾ ᱱᱚᱰᱮ ᱛᱤᱱᱟᱹᱜ ᱥᱚᱵᱽᱡᱤ ᱢᱮᱱᱟᱜᱼᱟ, ᱱᱚᱣᱟ ᱠᱚᱨᱮ ᱚᱠᱟᱴᱟᱜ ᱤᱧ ᱠᱤᱨᱤᱧᱟ? ᱪᱮᱫ ᱞᱮᱠᱟ ᱯᱮᱲᱟ ᱦᱚᱲ ᱱᱚᱣᱟ ᱤᱭᱟᱹ ᱦᱚᱛᱚᱫ? ᱦᱚᱛᱚᱫ ᱛᱤᱱᱟᱹᱜ ᱠᱟᱛᱮ? ᱢᱤᱫᱴᱮᱡ ᱨᱮ 25 ᱴᱟᱠᱟ? 25 ᱢᱤᱫᱴᱮᱡ ᱨᱮ? झिंगली कैसे भैया? ये 30 है, ये 20 है। 30, 20। खिंचा है, खिंचा है। ओ, खिंचा, वो, हाँ। घर का है, ले लीजिए, खिंचा नहीं लगेगा। अच्छा, ठीक है, देखते हैं। और झींगा कुछ है। ᱩᱞ ᱵᱤᱞᱤ 40 ᱴᱟᱠᱟ ᱠᱤᱞᱳ᱾ 1 ᱠᱮᱡᱤ ᱩᱞᱤᱧ ᱦᱟᱛᱟᱣ ᱠᱮᱫ ᱛᱟᱵᱚᱱᱟ ᱱᱚᱣᱟ᱾ ᱱᱤᱭᱟᱹ ᱠᱚ ᱦᱟᱱᱛᱮ ᱟᱨᱦᱚᱸ ᱟᱲᱟᱜ ᱠᱚ ᱪᱮᱫ ᱠᱚ ᱧᱮᱞ ᱞᱮᱜᱮ ᱱᱚᱛᱮ᱾ झिंगली कैसे भैया? 25, 25। कैसे भैया झिंगली? 20 रुपया। अच्छा, आम कितना पड़ता है भैया? 100 रुपये किलो। 100 रुपया। अच्छा, चलो, आज खाली लीची लेते हैं। कहाँ भर दिए, किधर? ओ, यहाँ ना। लीची और एक एक सप्ताह तक आएगा, उसके बाद खत्म हो जाएगा। खत्म हो जाएगा ना? हाँ, ये सीजन भर मिलता है ना। ठीक। ᱥᱟᱶ ᱥᱤᱡᱤᱱ ᱵᱷᱳᱨ ᱜᱮ ᱧᱟᱢᱚᱜᱼᱟ, ᱟᱫᱚ ᱚᱱᱟᱛᱮᱧ ᱦᱟᱛᱟᱣ ᱵᱟᱲᱟ ᱠᱮᱫᱟ᱾ ᱱᱤᱛᱚᱜ ᱫᱚ ᱚᱲᱟᱜ ᱥᱮᱫ ᱤᱧ ᱢᱚᱦᱰᱟ ᱞᱮᱱ ᱜᱮ᱾ ᱵᱟᱡᱟᱨ ᱨᱮ ᱥᱚᱵᱽᱡᱤ ᱠᱚ, ᱞᱤᱪᱤ ᱠᱚ, ᱩᱞ ᱠᱚᱧ ᱦᱟᱛᱟᱣ ᱵᱟᱲᱟ ᱠᱮᱫᱟ ᱜᱟᱛᱮ ᱠᱚ, ᱟᱫᱚᱧ ᱨᱩᱣᱟᱹᱲ ᱦᱤᱡᱩᱜ ᱠᱟᱱ ᱛᱟᱵᱚᱱᱟ ᱱᱤᱛᱚᱜ ᱫᱚ᱾ ᱥᱟᱣᱫᱟ ᱟᱹᱜᱩᱧ ᱪᱟᱞᱟᱣ ᱞᱮᱱᱟ, ᱟᱫᱚ ᱱᱚᱜᱼᱚᱭ ᱥᱟᱣᱫᱟᱧ ᱟᱹᱜᱩ ᱠᱟᱜ ᱛᱟᱵᱚᱱᱟ᱾ ᱱᱚᱜᱼᱚᱭ ᱧᱮᱞ ᱯᱮ, ᱱᱚᱣᱟ ᱫᱚ ᱡᱷᱤᱸᱜᱟᱹ᱾ ᱡᱷᱤᱸᱜᱟᱹᱧ ᱟᱹᱜᱩ ᱠᱮᱫ ᱛᱟᱵᱚᱱᱟ ᱜᱟᱛᱮ ᱠᱚ, ᱱᱚᱜᱼᱚᱭ ᱡᱷᱤᱸᱜᱟᱹ ᱱᱚᱣᱟ ᱫᱚᱞᱮ ᱩᱛᱩᱭᱟ᱾ ᱤᱱᱟᱹ ᱠᱟᱛᱮ ᱱᱚᱣᱟ ᱫᱚ ᱩᱞ ᱵᱤᱞᱤ, ᱟᱭᱢᱟ ᱫᱤᱱ ᱠᱚ ᱩᱞ ᱵᱤᱞᱤ ᱵᱟᱞᱮ ᱡᱚᱢ ᱠᱟᱜᱼᱟ᱾ ᱱᱚᱣᱟ ᱫᱚ ᱫᱮᱥᱤ ᱩᱞ ᱵᱤᱞᱤ ᱠᱟᱱ ᱛᱟᱵᱚᱱᱟ᱾ ᱱᱚᱣᱟ ᱫᱮᱥᱤ ᱩᱞ ᱵᱤᱞᱤ ᱱᱚᱣᱟᱧ ᱠᱤᱨᱤᱧ ᱠᱮᱫ ᱛᱟᱵᱚᱱᱟ᱾ ᱤᱱᱟᱹ ᱠᱟᱛᱮ ᱥᱟᱹᱯᱟᱹᱨᱤ ᱜᱟᱛᱮ ᱠᱚ, ᱱᱮᱛᱟᱨ ᱥᱤᱛᱩᱝ ᱫᱤᱱ ᱱᱚᱣᱟ ᱥᱟᱹᱯᱟᱹᱨᱤ ᱠᱚ ᱡᱚᱢ ᱦᱩᱭᱩᱜᱼᱟ᱾ ᱟᱨ ᱜᱟᱛᱮ ᱠᱚ, ᱡᱚᱛᱚ ᱠᱷᱚᱱ ᱥᱤᱵᱤᱞᱟᱜ ᱤᱧ ᱟᱹᱜᱩ ᱟᱠᱟᱫ ᱛᱟᱵᱚᱱᱟ ᱱᱚᱜᱼᱚᱭ ᱞᱤᱪᱤ᱾ ᱱᱚᱜᱼᱚᱭ ᱞᱤᱪᱤ ᱠᱚ ᱩᱫᱩᱜ ᱠᱟᱱᱟ, ᱱᱩᱭ ᱫᱚ ᱩᱨ ᱫᱟᱜ ᱨᱮ ᱡᱚᱢ ᱞᱟᱹᱜᱤᱫ᱾ ᱞᱤᱵᱲᱤ ᱦᱚᱲ ᱫᱚ ᱚᱱᱠᱟ ᱜᱮ᱾ ᱟᱫᱚ ᱚᱱᱟ ᱠᱚᱧ ᱟᱹᱜᱩ ᱠᱮᱫ ᱛᱟᱵᱚᱱᱟ᱾ ᱤᱱᱟᱹ ᱠᱟᱛᱮ ᱞᱟᱥᱴ ᱪᱮᱫ ᱠᱚᱧ ᱪᱤᱠᱟᱹᱭᱟ, ᱟᱨᱦᱚᱸ ᱚᱱᱛᱮᱧ ᱧᱮᱞ ᱦᱚᱪᱚ ᱵᱚᱱᱟ᱾ ᱮᱱᱟᱱᱤᱧ ᱟᱹᱜᱩ ᱞᱮᱫ ᱛᱟᱵᱚᱱ ᱥᱟᱹᱯᱟᱹᱨᱤ ᱵᱤᱞᱤ, ᱥᱟᱹᱯᱟᱹᱨᱤ ᱵᱤᱞᱤ ᱜᱮᱫ ᱠᱮᱫᱟ ᱱᱩᱭ, ᱟᱨ ᱰᱷᱮᱨ ᱰᱷᱮᱨ ᱡᱚᱢ ᱠᱮᱫᱟ ᱟᱡ ᱜᱮ᱾ ᱤᱧ ᱫᱚ ᱠᱚᱢ ᱠᱮᱫᱟ᱾ ᱟᱭᱢᱟ ᱫᱚ ᱵᱟᱹᱧ ᱡᱚᱢ ᱠᱟᱫᱟ᱾ ᱵᱟᱭ ᱡᱚᱢ ᱠᱟᱫᱟ ᱟᱭᱢᱟ ᱫᱚ᱾ ᱟᱨ ᱱᱚᱜᱼᱚᱭ ᱩᱱᱤ ᱢᱤᱫ ᱨᱚᱠᱚᱢ ᱨᱚᱪᱟ, ᱦᱟᱱᱮ ᱧᱮᱞ ᱢᱮ, ᱨᱚᱪᱟ ᱠᱮᱫᱟᱭ, ᱡᱚᱢ ᱞᱮᱫᱟ᱾ ᱟᱨ ᱤᱧ ᱫᱚ ᱱᱚᱜᱼᱚᱭ ᱢᱤᱫᱴᱤᱧ ᱡᱚᱢ ᱠᱮᱫᱟ, ᱟᱨ ᱱᱚᱜᱼᱚᱭ ᱢᱤᱫᱴᱤᱧ ᱨᱚᱪᱟ ᱫᱟ ᱱᱮᱜᱼᱮ᱾ ᱦᱮᱸ᱾ ᱟᱹᱰᱤ ᱥᱤᱵᱤᱞ, ᱱᱮᱛᱟᱨ ᱫᱤᱱ ᱡᱚ ᱠᱚ ᱡᱚᱢ ᱟᱹᱰᱤ ᱢᱚᱡᱽ ᱟᱹᱭᱠᱟᱹᱜ ᱠᱟᱱᱟ᱾ ᱮᱱᱟᱱ ᱫᱚ ᱚᱱᱮ ᱚᱱᱠᱟ ᱥᱚᱵᱽᱡᱤ ᱠᱚ ᱟᱨ ᱟᱹᱞᱩ ᱠᱚ, ᱩᱞ ᱵᱤᱞᱤ ᱠᱚ, ᱞᱤᱪᱤ ᱵᱤᱞᱤ ᱠᱚᱧ ᱟᱹᱜᱩ ᱠᱮᱫ ᱛᱟᱵᱚᱱᱟ᱾ ᱟᱨ ᱱᱤᱛᱚᱜ ᱫᱚ ᱜᱟᱛᱮ ᱠᱚ ᱱᱚᱜᱼᱚ ᱱᱚᱛᱮ ᱠᱟᱹᱢᱤ ᱪᱟᱞᱟᱜ ᱠᱟᱱ ᱛᱟᱦᱮᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱟᱛᱮ, ᱱᱚᱜᱼᱚᱭ ᱧᱮᱞ ᱯᱮ, ᱱᱚᱣᱟ ᱫᱚ ᱥᱮᱱᱴᱨᱤᱝ ᱪᱟᱞᱟᱜ ᱠᱟᱱᱟ᱾ ᱱᱚᱣᱟ ᱫᱚ ᱱᱚᱣᱟ ᱚᱲᱟᱜ ᱪᱮᱛᱟᱱ ᱥᱮᱫ ᱨᱟᱠᱟᱵ ᱤᱫᱤᱭ ᱫᱟᱵᱚᱱ᱾ ᱱᱚᱣᱟ ᱥᱮᱱᱴᱨᱤᱝ ᱠᱟᱛᱮ ᱱᱟᱦᱟᱜ, ᱤᱱᱟᱹ ᱠᱟᱛᱮ ᱜᱟᱯᱟ ᱫᱚ ᱯᱟᱥᱮᱡ ᱚᱱᱟ ᱪᱷᱟᱲ ᱠᱚ ᱛᱚᱞᱟ ᱞᱤᱞᱴᱟᱹᱱ ᱨᱮ, ᱤᱱᱟᱹ ᱠᱟᱛᱮ ᱞᱟᱦᱟ ᱥᱮᱫ ᱠᱟᱹᱢᱤ ᱦᱩᱭᱩᱜᱼᱟ᱾ ᱟᱫᱚ ᱜᱟᱛᱮ ᱠᱚ, ᱛᱮᱦᱮᱧ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱨᱮ ᱜᱟᱯᱟ ᱵᱚᱱ ᱧᱟᱯᱟᱢᱟ᱾ ᱢᱟ ᱡᱚᱛᱚ ᱠᱚ ᱡᱚᱦᱟᱨ᱾